ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮᱭᱟᱜ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱚᱧᱡᱚᱞᱤ ᱥᱚᱨᱮᱱᱟ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱱᱤᱛ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱮᱜᱟᱥᱟᱥ ᱨᱤᱯᱳᱨᱴ ᱤᱫᱤ ᱠᱟᱛᱮ ᱠᱟᱛᱷᱟ ᱨᱟᱯᱟᱪᱟᱜ, ᱟᱥᱟᱢ ᱢᱤᱡᱳᱨᱟᱢ ᱥᱤᱢᱟᱹ ᱟᱲᱮ ᱨᱮ ᱛᱟᱯᱟᱢ ᱛᱩᱯᱩᱫ ᱜᱷᱚᱴᱚᱱ ᱜᱷᱟᱞᱚᱜ ᱡᱩᱫᱟᱹ ᱡᱩᱫᱟᱹ ᱥᱟᱛᱟᱢ ᱠᱚ ᱤᱫᱤ ᱠᱟᱛᱮ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨ ᱛᱮᱦᱮᱧ ᱦᱚᱸ ᱫᱚᱨᱵᱟᱨ ᱨᱮᱱᱟᱜ ᱵᱟᱱᱟᱨ ᱠᱟᱸᱫᱷᱟ ᱨᱮᱭᱟᱜ ᱠᱟᱹᱢᱤ ᱫᱚ ᱴᱷᱟᱠᱮᱫ ᱮᱱᱟ᱾ ᱦᱟᱱᱛᱮ ᱨᱟᱡᱽᱡᱚᱥᱚᱵᱷᱟ ᱨᱮᱦᱚᱸ ᱤᱱᱟᱹ ᱠᱚ ᱤᱥᱩ ᱠᱷᱟᱹᱛᱤᱨ ᱵᱤᱨᱳᱫᱷᱤ ᱠᱚᱫᱚ ᱣᱮᱞ ᱨᱮ ᱟᱬᱜᱚ ᱠᱟᱛᱮ ᱜᱩᱞᱢᱟᱞ ᱠᱚ ᱮᱦᱚᱵ ᱠᱮᱫᱟ᱾ ᱤᱱᱟᱹ ᱛᱟᱭᱚᱢ ᱪᱟᱭᱨᱮᱛ ᱢᱟᱱᱚᱛᱟᱱ ᱵᱷᱮᱝᱠᱟᱭᱟ ᱱᱟᱭᱰᱩ ᱫᱚ 2 ᱴᱟᱲᱟᱝ ᱦᱟᱹᱵᱤᱡ ᱜᱟᱞᱢᱟᱨᱟᱣ ᱫᱚᱭ ᱛᱷᱩᱠᱟᱹᱢ ᱫᱚᱦᱚ ᱠᱟᱜᱼᱱᱟ᱾ ᱫᱚᱨᱵᱟᱨ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱵᱤᱡᱮᱯᱤ ᱯᱟᱨᱥᱮᱛ ᱢᱟᱱᱚᱛᱟᱱ ᱡᱮᱯᱤ ᱱᱟᱰᱰᱟ ᱥᱟᱶᱛᱮ ᱟᱭᱢᱟ ᱱᱮᱛᱟ ᱥᱮᱞᱮᱫ ᱨᱮᱠᱚ ᱛᱟᱦᱮᱸ ᱠᱟᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱛᱮᱦᱮᱧ ᱥᱨᱤᱱᱚᱜᱚᱨ ᱨᱮ ᱠᱟᱥᱢᱤᱨ ᱡᱮᱜᱮᱛ ᱵᱤᱨᱫᱟᱹᱜᱟᱲ ᱨᱮ 19 ᱟᱱᱟᱜ ᱯᱩᱨᱟᱹᱣ ᱢᱤᱫᱩᱱ ᱨᱮᱭ ᱥᱮᱴᱮᱨ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱱᱟᱣᱟ ᱫᱤᱞᱞᱤ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱶ ᱮ ᱫᱩᱲᱩᱵ ᱧᱟᱯᱟᱢ ᱮᱱᱟ᱾ ᱱᱟᱱᱟ ᱦᱩᱱᱟᱹᱨ ᱥᱟᱛᱟᱢ ᱠᱚ ᱤᱫᱤ ᱠᱟᱛᱮ ᱠᱮᱱᱫᱨᱚ ᱟᱨ ᱯᱚᱱᱚᱛᱟᱜ ᱮᱯᱮᱨᱦᱮᱸᱰᱮ ᱛᱟᱞᱟᱛᱮ ᱢᱟᱱᱚᱛᱤᱭᱟᱹ ᱵᱮᱱᱟᱨᱡᱤ ᱟᱨ ᱢᱟᱱᱚᱛᱟᱱ ᱱᱚᱨᱮᱱᱫᱨᱚ ᱢᱳᱫᱤ ᱢᱩᱫᱽᱨᱮ ᱚᱱᱢᱟᱱ ᱛᱟᱞᱟ ᱜᱷᱚᱱᱴᱟ ᱜᱟᱱ ᱜᱟᱯᱟᱞᱢᱟᱨᱟᱣ ᱦᱩᱭ ᱮᱱᱟ᱾ ᱛᱟᱭᱚᱢ ᱢᱩᱠᱷᱭᱚᱢᱚᱱᱛᱨᱤ ᱫᱚ ᱠᱷᱚᱵᱚᱨᱤᱭᱟᱹ ᱠᱚᱭ ᱢᱮᱛᱟᱫ ᱠᱚᱣᱟ, ᱩᱱᱤ ᱫᱚ ᱯᱚᱱᱚᱛ ᱞᱟᱹᱜᱤᱫ ᱟᱨᱦᱚᱸ ᱵᱟᱹᱲᱛᱤ ᱠᱟᱭᱛᱮ ᱵᱷᱮᱠᱥᱤᱱ ᱢᱟᱨᱟᱝ ᱢᱚᱱᱛᱨᱤ ᱴᱷᱮᱡ ᱮ ᱠᱷᱚᱡ ᱟᱠᱟᱫᱼᱟ᱾ ᱢᱟᱱᱚᱛᱤᱭᱟᱹ ᱵᱮᱱᱟᱨᱡᱤ ᱫᱚᱭ ᱢᱮᱱ ᱠᱮᱫᱼᱟ, ᱮᱴᱟᱜ ᱯᱚᱱᱚᱛ ᱛᱩᱞᱩᱡ ᱨᱮ ᱠᱚᱢ ᱴᱤᱠᱟᱹ ᱮᱢ ᱟᱠᱟᱱᱟ᱾ ᱵᱟᱝᱞᱟ ᱞᱟᱹᱜᱤᱫ ᱫᱚ ᱟᱨᱦᱚᱸ ᱵᱟᱹᱲᱛᱤ ᱵᱷᱮᱠᱥᱤᱱ ᱞᱟᱹᱠᱛᱤ᱾ ᱢᱟᱨᱟᱝ ᱢᱚᱱᱛᱨᱤ ᱫᱚ ᱱᱚᱣᱟ ᱤᱫᱤ ᱠᱟᱛᱮᱭ ᱩᱭᱦᱟᱹᱨ ᱵᱷᱟᱵᱽᱱᱟᱭᱟ ᱢᱮᱱᱛᱮ ᱢᱮᱱ ᱟᱠᱟᱫᱼᱟ᱾ ᱢᱟᱨᱟᱝ ᱢᱚᱱᱛᱨᱤ ᱥᱟᱶ ᱧᱟᱯᱟᱢ ᱞᱟᱦᱟ ᱠᱚᱝᱜᱨᱮᱥ ᱱᱮᱛᱟ ᱠᱚᱢᱚᱞᱱᱟᱛᱷ ᱟᱨ ᱟᱱᱚᱱᱫᱚ ᱥᱚᱨᱢᱟ ᱥᱟᱶ ᱦᱚᱸᱭ ᱧᱟᱯᱟᱢ ᱛᱟᱨᱟ ᱟᱠᱟᱱᱟ᱾ ᱜᱟᱯᱟ ᱫᱚ ᱢᱟᱱᱚᱛᱤᱭᱟᱹ ᱥᱳᱱᱤᱭᱟ ᱜᱟᱱᱫᱷᱤ ᱥᱟᱶ ᱦᱚᱸᱭ ᱧᱟᱯᱟᱢ ᱛᱚᱨᱟᱜᱼᱟ ᱢᱮᱱᱛᱮ ᱢᱟᱱᱚᱛᱤᱭᱟᱹ ᱵᱮᱱᱟᱨᱡᱤ ᱫᱚᱭ ᱢᱮᱱ ᱟᱠᱟᱫᱼᱟ᱾ ᱴᱳᱠᱤᱭᱳ ᱚᱞᱤᱢᱯᱤᱠᱥ ᱨᱮ ᱦᱟᱢᱟᱞ ᱛᱩᱞ ᱨᱮ ᱨᱩᱯᱟᱹᱭ ᱦᱟᱢᱮᱴ ᱠᱮᱫ ᱢᱤᱨᱟᱵᱟᱭ ᱪᱟᱱᱩ ᱫᱚ ᱦᱚᱞᱟᱱᱚᱜ ᱫᱤᱥᱚᱢ ᱮ ᱨᱩᱣᱟᱹᱲ ᱦᱮᱡ ᱟᱠᱟᱱᱟ᱾ ᱫᱤᱞᱞᱤ ᱨᱮ ᱪᱟᱱᱩ ᱟᱨ ᱟᱹᱡᱤᱡ ᱟᱪᱮᱛᱤᱭᱟᱹ ᱵᱤᱡᱚᱭ ᱥᱚᱨᱢᱟ ᱫᱚᱠᱚ ᱟᱛᱟᱝ ᱫᱟᱨᱟᱢ ᱠᱮᱫ ᱠᱤᱱᱟ᱾ ᱟᱠᱷᱲᱟ ᱨᱮ ᱠᱮᱱᱫᱨᱤᱭᱚ ᱠᱷᱮᱞᱚᱸᱰ ᱥᱟᱶ ᱡᱩᱣᱟᱹᱱ ᱩᱯᱠᱟᱹᱨ ᱢᱚᱱᱛᱨᱤ ᱢᱟᱱᱚᱛᱟᱱ ᱚᱱᱩᱨᱟᱜᱽ ᱴᱷᱟᱠᱩᱨ, ᱠᱷᱮᱞᱚᱸᱰ ᱡᱚᱜᱚ ᱢᱚᱱᱛᱨᱤ ᱢᱟᱱᱚᱛᱟᱱ ᱱᱤᱥᱤᱛ ᱯᱨᱟᱢᱟᱱᱤᱠ, ᱢᱚᱱᱛᱨᱤ ᱢᱟᱱᱚᱛᱟᱱ ᱠᱤᱨᱮᱱ ᱨᱤᱡᱤᱡᱩ, ᱢᱟᱱᱚᱛᱟᱱ ᱥᱚᱨᱵᱟᱱᱚᱱᱫ ᱥᱚᱱᱳᱣᱟᱞ, ᱡᱤ ᱠᱤᱥᱟᱱ ᱨᱮᱰᱰᱤ ᱥᱟᱶᱛᱮ ᱟᱭᱢᱟ ᱟᱹᱢᱟᱹᱞᱤᱭᱟᱹ ᱠᱚᱠᱚ ᱛᱟᱦᱮᱸ ᱠᱟᱱᱟ᱾ ᱢᱚᱱᱤᱯᱩᱨ ᱨᱤᱱᱤᱡ ᱢᱩᱠᱷᱭᱚᱢᱚᱱᱛᱨᱤ ᱢᱟᱱᱚᱛᱟᱱ ᱮᱱ ᱵᱤᱨᱮᱱ ᱥᱤᱝ ᱫᱚ ᱪᱟᱱᱩ 1 ᱠᱟᱨᱳᱲ ᱴᱟᱠᱟ ᱥᱤᱨᱯᱷᱟᱹ ᱮᱢ ᱨᱮᱱᱟᱜ ᱮ ᱪᱷᱟᱹᱴᱭᱟᱹᱨ ᱟᱠᱟᱫᱼᱟ᱾ ᱢᱮᱱ ᱛᱚᱨᱟ ᱞᱮᱠ ᱠᱟᱱᱟ, ᱯᱟᱨᱚᱢᱮᱱ ᱧᱩᱦᱩᱢ ᱢᱟᱦᱟ ᱦᱤᱞᱚᱜ ᱴᱳᱠᱤᱭᱳ ᱚᱞᱤᱢᱯᱤᱠᱥ ᱛᱤᱨᱞᱟᱹ ᱠᱚᱣᱟᱜ ᱦᱟᱢᱟᱞ ᱛᱩᱞ ᱨᱮ 49 ᱠᱮᱡᱤ ᱵᱤᱵᱷᱟᱜᱽ ᱨᱮ ᱢᱤᱨᱟᱢᱟᱭ ᱪᱟᱱᱩ ᱫᱚ ᱨᱩᱯᱟᱹ ᱯᱟᱴᱟ ᱦᱟᱢᱮᱴ ᱠᱟᱛᱮ ᱱᱟᱜᱟᱢ ᱨᱮᱭ ᱠᱷᱚᱫᱟ ᱠᱮᱫᱼᱟ᱾ ᱫᱤᱥᱚᱢ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ ᱫᱚ ᱟᱹᱰᱤ ᱛᱮᱫ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱥᱮᱛᱟᱜᱟᱜ ᱨᱤᱯᱳᱨᱴ ᱨᱮ ᱵᱟᱲᱟᱭ ᱧᱟᱢ ᱟᱠᱟᱱᱟ, 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 29,638 ᱡᱚᱱᱟ᱾ ᱦᱚᱞᱟ ᱱᱚᱣᱟ ᱨᱮᱭᱟᱜ ᱞᱮᱠᱷᱟ ᱛᱟᱦᱮᱸ ᱠᱟᱱᱟ 38,361᱾ ᱵᱮᱥ ᱟᱠᱟᱱᱟ ᱠᱚ 42,363 ᱡᱚᱱᱟ, ᱡᱟᱦᱟᱸ ᱫᱚ ᱞᱟᱦᱟ ᱦᱤᱞᱚᱜᱟᱜ ᱠᱷᱚᱱᱟᱜ 7,000 ᱜᱟᱱ ᱵᱟᱹᱲᱛᱤ᱾ 24 ᱜᱷᱚᱱᱴᱟ ᱨᱮ ᱜᱚᱡ ᱟᱠᱟᱱᱟ ᱠᱚ 415 ᱡᱚᱱᱟ᱾ ᱦᱚᱞᱟ ᱱᱚᱣᱟ ᱨᱮᱱᱟᱜ ᱞᱮᱠᱷᱟ ᱛᱟᱦᱮᱸ ᱠᱟᱱᱟ 416᱾ ᱵᱮᱥ ᱟᱠᱟᱱᱟ ᱠᱚ 197.40 ᱦᱤᱸᱥ᱾ ᱟᱥᱟᱢ ᱢᱤᱡᱳᱨᱟᱢ ᱥᱤᱢᱟᱹ ᱟᱲᱮ ᱨᱮᱱᱟᱜ ᱞᱟᱭᱞᱟᱯᱩᱨ ᱨᱮ ᱢᱮᱱᱟᱜ ᱠᱟᱪᱷᱟᱲ ᱡᱮᱞᱟ ᱥᱟᱥᱚᱱᱤᱭᱟᱹ ᱫᱚ ᱫᱷᱚᱞᱟᱠᱷᱟᱞ ᱠᱷᱚᱱᱟᱜ ᱢᱤᱡᱳ ᱠᱚᱠᱚ ᱞᱟᱜᱟᱭᱮᱫ ᱠᱚ ᱚᱠᱛᱚ ᱴᱚᱴᱷᱟ ᱨᱮ ᱨᱟᱸᱜᱟᱣᱱᱟ ᱥᱤᱨᱡᱟᱹᱣ ᱮᱱᱟ᱾ ᱱᱚᱣᱟ ᱜᱷᱚᱴᱚᱱ ᱨᱮ ᱟᱥᱟᱢ ᱯᱩᱞᱤᱥ ᱨᱮᱱ ᱛᱩᱨᱩᱭ ᱜᱚᱴᱟᱝ ᱡᱚᱣᱟᱱ ᱫᱚ ᱜᱚᱡ ᱮᱱᱟ ᱠᱚ, ᱜᱷᱟᱹᱞ ᱟᱠᱟᱱᱟ ᱠᱚ ᱟᱭᱢᱟ ᱦᱚᱲ᱾ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱵᱤᱥᱥᱚ ᱠᱚᱨᱢᱟ ᱫᱚ ᱨᱟᱸᱜᱟᱣᱱᱟ ᱦᱟᱹᱨᱥᱩᱲ ᱞᱟᱹᱜᱤᱫ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱴᱷᱮᱱ ᱫᱟᱨᱟᱢ ᱠᱟᱜ ᱞᱟᱹᱜᱤᱫ ᱮ ᱫᱟᱹᱵᱤ ᱟᱠᱟᱫᱼᱟ᱾ ᱠᱮᱱᱫᱨᱤᱭᱚ ᱥᱮᱪᱮᱫ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱫᱚ ᱢᱤᱫ ᱴᱩᱭᱤᱴ ᱵᱟᱨᱛᱮ ᱛᱟᱞᱟᱛᱮ ᱢᱮᱱ ᱟᱠᱟᱫᱟᱭ, IIT ᱨᱮ ᱵᱷᱩᱨᱛᱤᱜ ᱞᱟᱹᱜᱤᱫ ᱮᱰᱵᱷᱟᱱᱥ ᱡᱚᱭᱮᱱᱴ ᱮᱱᱴᱨᱟᱱᱥ ᱵᱤᱰᱟᱹᱣ ᱫᱚ 3 ᱚᱠᱴᱳᱵᱚᱨ ᱦᱤᱞᱚᱜ ᱥᱟᱯᱲᱟᱣ ᱟᱠᱟᱱᱟ᱾ ᱥᱟᱱᱟᱢ ᱞᱮᱠᱟᱱ ᱠᱳᱵᱷᱤᱰ ᱵᱤᱫᱷᱤ ᱢᱟᱱᱟᱣ ᱠᱟᱛᱮ ᱵᱤᱰᱟᱹᱣ ᱫᱚ ᱦᱩᱭᱩᱜᱚᱜᱼᱟ᱾ ᱴᱳᱠᱤᱭᱳ ᱚᱞᱤᱢᱯᱤᱠ ᱨᱮ ᱵᱷᱟᱨᱚᱛᱟᱜ ᱠᱚᱲᱟ ᱦᱚᱯᱚᱱ ᱠᱚᱣᱟᱜ ᱦᱚᱠᱤ ᱫᱚᱞ ᱫᱚ ᱛᱮᱦᱮᱧ ᱜᱨᱩᱯ ᱨᱮᱱᱟᱜ ᱛᱮᱥᱟᱨ ᱢᱮᱪ ᱨᱮ ᱥᱯᱮᱱ 3-0 ᱜᱳᱞ ᱛᱮᱭ ᱯᱟᱹᱦᱩᱲ ᱠᱮᱫᱮᱭᱟ᱾ ᱞᱟᱦᱟ ᱨᱮᱱᱟᱜ ᱢᱮᱪ ᱨᱮ ᱚᱥᱴᱨᱮᱞᱤᱭᱟ ᱴᱷᱮᱡ 7-1 ᱜᱳᱞ ᱛᱮᱭ ᱯᱟᱹᱦᱩᱲᱮᱱ ᱛᱟᱭᱚᱢ ᱵᱷᱟᱨᱚᱛ ᱫᱚ ᱛᱮᱦᱮᱧ ᱮ ᱥᱟᱦᱮᱫ ᱨᱩᱣᱟᱹᱲ ᱟᱠᱟᱫᱟ᱾ ᱢᱮᱪ ᱨᱮᱱᱟᱜ 14 ᱴᱤᱲᱤᱡ ᱨᱮ ᱥᱤᱢᱨᱚᱱᱡᱤᱛ ᱥᱤᱝ ᱟᱨ 15 ᱟᱨ 51 ᱴᱤᱲᱤᱡ ᱨᱮ ᱨᱩᱯᱤᱱᱫᱚᱨ ᱯᱟᱞ ᱥᱤᱝ ᱫᱚ ᱵᱷᱟᱨᱚᱛ ᱯᱟᱦᱴᱟ ᱠᱷᱚᱱ ᱠᱤᱱ ᱜᱳᱞ ᱠᱮᱫᱼᱟ᱾ ᱫᱟᱨᱟᱠᱟᱱ ᱥᱟᱹᱨᱫᱤ ᱢᱟᱦᱟ ᱦᱤᱞᱚᱜ ᱵᱷᱟᱨᱚᱛ ᱫᱚ ᱟᱨᱡᱮᱱᱴᱤᱱᱟ ᱵᱤᱨᱩᱫᱽ ᱨᱮ ᱥᱟᱢᱟᱝᱚᱜᱼᱟ᱾ ᱠᱚᱞᱚᱢᱵᱳ ᱨᱮ ᱛᱮᱦᱮᱧ ᱥᱤᱨᱤᱡᱽ ᱨᱮᱱᱟᱜ ᱫᱚᱥᱟᱨ ᱴᱤ20 ᱢᱮᱪ ᱨᱮ ᱵᱷᱟᱨᱚᱛ ᱫᱚ ᱥᱨᱤᱞᱚᱝᱠᱟ ᱵᱤᱨᱩᱫᱽ ᱨᱮ ᱠᱷᱮᱞᱟ᱾ ᱠᱷᱮᱞᱚᱸᱰ ᱫᱚ ᱮᱦᱚᱵᱚᱜᱼᱟ ᱧᱤᱫᱟᱹ 8 ᱴᱟᱲᱟᱝ ᱚᱠᱛᱚ᱾ ᱯᱮᱱᱮ ᱢᱮᱪ ᱨᱮᱱᱟᱜ ᱥᱤᱨᱤᱡᱽ ᱨᱮ ᱵᱷᱟᱨᱚᱛ ᱫᱚ ᱥᱤᱸᱜᱮ ᱢᱟᱦᱟ ᱦᱤᱞᱚᱜ ᱯᱩᱭᱞᱩ 38 ᱨᱟᱱ ᱛᱮ ᱫᱟᱲᱮ ᱠᱟᱛᱮ 1-0 ᱛᱮᱭ ᱞᱟᱦᱟ ᱟᱠᱟᱱᱟ᱾ ᱵᱷᱟᱨᱚᱛ ᱴᱷᱮᱱ ᱱᱤᱛᱚᱜ ᱥᱤᱨᱤᱡᱽ ᱦᱟᱢᱮᱴ ᱨᱮᱱᱟᱜ ᱥᱩᱡᱳᱜᱽ, ᱱᱚᱛᱮ ᱥᱨᱤᱞᱚᱝᱠᱟ ᱴᱷᱮᱱ ᱱᱚᱣᱟ ᱢᱮᱪ ᱨᱩᱣᱟᱹᱲ ᱨᱮ ᱨᱩᱣᱟᱹᱲ ᱦᱤᱡᱩᱜ ᱞᱟᱹᱜᱤᱫ ᱮ ᱞᱟᱹᱲᱦᱟᱹᱭᱟ᱾ ᱢᱟᱨᱠᱤᱱ ᱵᱤᱫᱮᱥ ᱢᱚᱱᱛᱨᱤ ᱮᱱᱴᱚᱱᱤ ᱡᱮ ᱵᱞᱤᱝᱠᱮᱱ ᱫᱚ ᱵᱟᱨ ᱢᱟᱦᱟᱨᱤ ᱥᱟᱸᱜᱷᱟᱨ ᱨᱮ ᱛᱮᱦᱮᱧ ᱱᱟᱣᱟ ᱫᱤᱞᱞᱤ ᱦᱤᱡᱩᱜ ᱠᱟᱱᱟᱭ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱫᱚᱝ ᱥᱮᱨᱮᱧ᱾ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱤᱧ ᱥᱚᱸᱜᱮ ᱨᱚᱲ ᱞᱟᱸᱫᱟ ᱟᱞᱚ ᱥᱮᱭᱮᱢ ᱵᱟᱹᱜᱤᱭᱟ, ᱢᱚᱱ ᱡᱩᱫᱤ ᱢᱮᱱᱟᱜ ᱛᱟᱢᱟ ᱛᱤᱦᱤᱧ ᱜᱮᱞᱟᱝ ᱜᱚᱴᱟᱭᱟ, ᱟᱞᱟᱝ ᱡᱩᱨᱤ ᱯᱟᱹᱨᱤ ᱦᱩᱭᱩᱜ ᱞᱟᱹᱜᱤᱫ, ᱟᱞᱟᱝ ᱡᱩᱨᱤ ᱯᱟᱹᱨᱤ ᱦᱩᱭᱩᱜ ᱞᱟᱹᱜᱤᱫ᱾ ᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱛᱤ ᱛᱤᱞᱟᱝ ᱥᱟᱯᱟᱵ ᱞᱮᱱ, ᱠᱤᱨᱤᱭᱟᱹ ᱠᱟᱛᱷᱟ ᱯᱩᱨᱟᱹᱣ ᱡᱚᱠᱷᱮᱡ ᱪᱟᱸᱫᱚ ᱥᱟᱹᱠᱷᱤ ᱛᱟᱦᱮᱸ ᱞᱮᱱ᱾ ᱛᱤᱦᱤᱧ ᱫᱚ ᱥᱩᱨᱩᱡᱽᱢᱩᱠᱷᱤᱢ ᱵᱟᱹᱜᱤᱭᱟᱹᱧ ᱠᱟᱱ, ᱛᱤᱦᱤᱧ ᱫᱚ ᱥᱩᱨᱩᱡᱽᱢᱩᱠᱷᱤᱢ ᱵᱟᱹᱜᱤᱭᱟᱹᱧ ᱠᱟᱱ᱾ ᱦᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱠᱟᱸᱰᱤᱨ ᱵᱟᱲᱤ ᱵᱩᱴᱟᱹ ᱨᱮᱫᱚ ᱛᱤ ᱛᱤᱞᱟᱝ ᱥᱟᱯᱟᱵ ᱞᱮᱱ, ᱠᱤᱨᱤᱭᱟᱹ ᱠᱟᱛᱷᱟ ᱯᱩᱨᱟᱹᱣ ᱡᱚᱠᱷᱮᱡ ᱪᱟᱸᱫᱚ ᱥᱟᱹᱠᱷᱤ ᱛᱟᱦᱮᱸ ᱞᱮᱱ᱾ ᱛᱤᱦᱤᱧ ᱫᱚ ᱥᱩᱨᱩᱡᱽᱢᱩᱠᱷᱤᱢ ᱵᱟᱹᱜᱤᱭᱟᱹᱧ ᱠᱟᱱ, ᱛᱤᱦᱤᱧ ᱫᱚ ᱥᱩᱨᱩᱡᱽᱢᱩᱠᱷᱤᱢ ᱵᱟᱹᱜᱤᱭᱟᱹᱧ ᱠᱟᱱ᱾ ᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱤᱧ ᱥᱚᱸᱜᱮ ᱨᱚᱲ ᱞᱟᱸᱫᱟ ᱟᱞᱚ ᱥᱮᱭᱮᱢ ᱵᱟᱹᱜᱤᱭᱟ, ᱢᱚᱱ ᱡᱩᱫᱤ ᱢᱮᱱᱟᱜ ᱛᱟᱢᱟ ᱛᱤᱦᱤᱧ ᱜᱮᱞᱟᱝ ᱜᱚᱴᱟᱭᱟ, ᱟᱞᱟᱝ ᱡᱩᱨᱤ ᱯᱟᱹᱨᱤ ᱦᱩᱭᱩᱜ ᱞᱟᱹᱜᱤᱫ, ᱟᱞᱟᱝ ᱡᱩᱨᱤ ᱯᱟᱹᱨᱤ ᱦᱩᱭᱩᱜ ᱞᱟᱹᱜᱤᱫ᱾ ᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱯᱷᱤᱞᱤᱯ ᱢᱟᱨᱰᱤ᱾ ᱱᱚᱣᱟ ᱛᱟᱭᱚᱢ ᱟᱸᱡᱚᱢ ᱛᱟᱵᱚᱱ ᱯᱮ ᱡᱟᱹᱯᱩᱫ ᱫᱤᱱ ᱨᱮ ᱟᱹᱥᱩᱞ ᱡᱤᱭᱟᱹᱞᱤ ᱠᱚᱣᱟᱜ ᱨᱳᱜᱽ ᱟᱡᱟᱨ ᱵᱟᱵᱚᱫ ᱛᱮ ᱰᱟᱠᱛᱟᱨ ᱵᱟᱵᱩᱞᱟᱞ ᱴᱩᱰᱩ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚ ᱨᱟᱦᱚᱱ ᱵᱟᱥᱠᱮ᱾ ᱡᱟᱹᱯᱩᱫ ᱫᱤᱱ ᱨᱮ ᱟᱹᱥᱩᱞ ᱡᱤᱭᱟᱹᱞᱤ ᱠᱚᱣᱟᱜ ᱨᱳᱜᱽ ᱟᱡᱟᱨ ᱵᱟᱵᱚᱫ ᱛᱮ ᱜᱟᱞᱢᱟᱨᱟᱣ ᱞᱟᱹᱜᱤᱫ ᱰᱟᱠᱛᱟᱨ ᱵᱟᱵᱩᱞᱟᱞ ᱴᱩᱰᱩ ᱞᱮ ᱱᱮᱣᱛᱟ ᱟᱠᱟᱫᱮᱭᱟ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱡᱚᱦᱟᱨ ᱜᱮ᱾ ᱛᱮᱦᱮᱧᱟᱜ ᱦᱟᱹᱴᱤᱧ ᱨᱮ ᱟᱞᱟᱝ ᱫᱚᱞᱟᱝ ᱜᱟᱞᱢᱟᱨᱟᱣᱟ ᱢᱮᱨᱚᱢ, ᱵᱷᱤᱰᱤ, ᱥᱤᱢ, ᱜᱮᱰᱮ, ᱦᱚᱸᱜᱼᱚ ᱱᱚᱝᱠᱟᱱ ᱠᱚ ᱟᱵᱚᱨᱮᱱ ᱡᱟᱦᱟᱸᱭ ᱟᱹᱥᱩᱞ ᱡᱤᱭᱟᱹᱞᱤ ᱠᱚ ᱢᱮᱱᱟᱜ ᱠᱚᱣᱟ, ᱦᱚᱸᱜᱼᱚ ᱱᱩᱠᱩᱣᱟᱜ ᱡᱟᱹᱯᱩᱫ ᱫᱤᱱ ᱨᱮ ᱚᱠᱟ ᱞᱮᱠᱟᱱᱟᱜ ᱨᱳᱜᱽ ᱟᱡᱟᱨ ᱠᱚ ᱵᱟᱹᱲᱛᱤ ᱦᱩᱭᱩᱜᱼᱟ, ᱦᱚᱸᱜᱼᱚ ᱚᱱᱟ ᱵᱟᱵᱚᱫ ᱛᱮ᱾ ᱢᱮᱨᱚᱢ ᱵᱷᱤᱰᱤ ᱠᱚᱣᱟᱜ ᱦᱚᱸᱜᱼᱚ ᱱᱟ ᱡᱟᱹᱯᱩᱫ ᱚᱠᱛᱚ ᱨᱮ ᱚᱠᱟ ᱞᱮᱠᱟᱱᱟᱜ ᱨᱳᱜᱽ ᱟᱡᱟᱨ ᱠᱚ ᱵᱟᱹᱲᱛᱤ ᱦᱩᱭᱩᱜᱼᱟ, ᱦᱚᱸᱜᱼᱚ ᱱᱟ ᱡᱟᱹᱯᱩᱫ ᱚᱠᱛᱚ ᱨᱮ ᱚᱠᱟ ᱞᱮᱠᱟᱱᱟᱜ ᱨᱳᱜᱽ ᱟᱡᱟᱨ ᱠᱚ ᱵᱟᱹᱲᱛᱤ ᱦᱩᱭᱩᱜᱼᱟ, ᱚᱱᱟ ᱜᱮ ᱢᱟ ᱯᱩᱭᱞᱩ ᱞᱟᱹᱭ ᱟᱵᱚᱱ ᱢᱮ᱾ ᱟᱫᱚ ᱢᱮᱨᱚᱢ ᱵᱷᱤᱰᱤ ᱠᱚᱣᱟᱜ ᱫᱚ ᱡᱚᱛᱚ ᱠᱷᱚᱱ ᱡᱟᱦᱟᱸ ᱢᱟᱨᱟᱛᱛᱚᱠ, ᱡᱟᱦᱟᱸ ᱨᱳᱜᱽ ᱛᱮᱫᱚ ᱡᱚᱛᱚ ᱠᱷᱚᱱ ᱰᱷᱮᱨ ᱠᱷᱚᱛᱤ ᱦᱩᱭᱩᱜᱼᱟ, ᱚᱱᱟ ᱫᱚ ᱤᱝᱨᱮᱡᱤ ᱠᱟᱛᱷᱟ ᱛᱮᱫᱚ PPR ᱠᱚ ᱢᱮᱛᱟᱜᱼᱟ᱾ ᱵᱩᱡᱷᱟᱹᱣ ᱫᱟᱲᱮᱭᱟᱜ ᱠᱟᱛᱷᱟ ᱛᱮᱫᱚ ᱚᱱᱟ ᱫᱚ ᱦᱟᱸᱜ ᱚᱱᱠᱟ ᱢᱟ ᱛᱚᱨᱡᱚᱢᱟ ᱫᱚ ᱵᱟᱹᱱᱩᱜᱼᱟ᱾ ᱟᱫᱚ ᱡᱟᱦᱟᱸ ᱧᱮᱞ ᱞᱮᱠᱷᱟᱱ ᱢᱚᱴᱟᱢᱩᱴᱤ ᱵᱚᱱ ᱟᱭ ᱩᱢᱟᱹᱱ ᱫᱟᱲᱮᱭᱟᱜᱼᱟ᱾ ᱩᱱᱠᱩ ᱫᱚ ᱦᱚᱲᱢᱚ ᱨᱮ ᱨᱩᱣᱟᱹ ᱛᱟᱦᱮᱱ ᱛᱟᱠᱚᱣᱟ, ᱢᱟᱱᱮ ᱩᱵ ᱠᱚ ᱡᱚᱛᱚ ᱛᱤᱸᱜᱩ ᱠᱚᱜᱼᱟ, ᱵᱚᱦᱚᱜ ᱫᱚ ᱞᱟᱛᱟᱨ ᱥᱮᱡ ᱠᱟᱜᱼᱟ ᱠᱚ᱾ ᱟᱪᱪᱷᱟ᱾ ᱟᱨ ᱚᱱᱟ ᱢᱮᱫ ᱠᱤᱱ ᱴᱷᱮᱱ ᱯᱷᱩᱞᱟᱹᱜᱼᱟ ᱵᱟᱱᱟᱨ ᱢᱮᱫ ᱫᱷᱟᱨᱮ ᱫᱷᱟᱨᱮ ᱛᱮ᱾ ᱢᱮᱫ ᱫᱟᱜ ᱡᱚᱨᱚᱜ ᱛᱟᱠᱚᱣᱟ, ᱚᱱᱠᱟ ᱢᱩ ᱥᱮᱡ ᱛᱮᱦᱚᱸ ᱚᱱᱠᱟ ᱫᱟᱜ ᱡᱚᱨᱚᱜᱼᱟ᱾ ᱟᱨ ᱩᱱᱠᱩ ᱫᱚ ᱵᱟᱠᱚ ᱡᱚᱢ ᱫᱟᱲᱮᱭᱟᱜᱼᱟ, ᱢᱟᱱᱮ ᱢᱚᱪᱟ ᱜᱷᱟᱣᱚᱜ ᱛᱟᱠᱚᱣᱟ᱾ ᱟᱨ ᱢᱩᱪᱟᱹᱫ ᱨᱮᱫᱚ ᱟᱫᱚ ᱚᱱᱠᱟ ᱰᱟᱭᱨᱤᱭᱟ ᱞᱮᱠᱟ ᱦᱩᱭᱩᱜ ᱛᱟᱠᱚᱣᱟ᱾ ᱟᱫᱚ ᱱᱮᱜᱼᱮ ᱱᱤᱭᱟᱹ ᱠᱚ ᱧᱮᱞᱛᱮ ᱢᱚᱴᱟᱢᱩᱴᱤ ᱵᱩᱡᱩᱜᱼᱟ ᱡᱮ ᱱᱩᱭᱟᱜ ᱫᱚ ᱱᱚᱣᱟ ᱦᱩᱭ ᱠᱟᱱ ᱛᱟᱭᱟ᱾ ᱟᱫᱚ ᱱᱚᱣᱟ ᱨᱳᱜᱽ ᱛᱮᱫᱚ ᱵᱷᱟᱹᱜᱤ ᱠᱚ ᱜᱩᱡᱩᱜᱼᱟ, ᱡᱩᱫᱤ ᱴᱷᱤᱠ ᱢᱚᱛᱚ ᱨᱟᱱ ᱠᱚ ᱵᱟᱝ ᱡᱩᱫᱤ ᱨᱟᱱ ᱠᱚ ᱦᱩᱭᱩᱜᱼᱟ᱾ ᱢᱟᱱᱮ ᱚᱱᱟ ᱫᱚ ᱜᱩᱡᱩᱜ ᱨᱮᱱᱟᱜ ᱫᱚ ᱜᱮᱨᱮᱱᱴᱤ ᱨᱩᱣᱟᱹ ᱠᱟᱱᱟ᱾ ᱟᱪᱪᱷᱟ᱾ ᱛᱮᱫᱚ ᱱᱚᱣᱟ ᱨᱳᱜᱽ ᱛᱮᱫᱚ ᱢᱟᱱᱮ ᱟᱡᱛᱮᱭ ᱵᱟᱧᱪᱟᱣ ᱮᱱᱟ, ᱚᱱᱠᱟ ᱫᱚ ᱵᱟᱠᱚ ᱵᱟᱧᱪᱟᱜᱼᱟ ᱥᱟᱫᱷᱟᱨᱚᱱᱚᱛᱚ᱾ ᱚᱱᱟ ᱫᱚ ᱡᱟᱹᱯᱩᱫ ᱫᱤᱱ ᱨᱮᱜᱮ ᱵᱟᱹᱲᱛᱤ ᱦᱩᱭᱩᱜᱼᱟ ᱥᱮ ᱮᱴᱟᱜ ᱚᱠᱛᱚ ᱨᱮ? ᱮᱴᱟᱜ ᱫᱤᱱ ᱨᱮᱦᱚᱸ ᱦᱩᱭᱩᱜ ᱜᱮᱭᱟ, ᱟᱫᱚ ᱡᱟᱹᱯᱩᱫ ᱫᱤᱱ ᱨᱮᱫᱚ ᱟᱨᱦᱚᱸ ᱰᱷᱮᱨ ᱦᱩᱭᱩᱜᱼᱟ᱾ ᱢᱟᱱᱮ ᱮᱢᱱᱤ ᱛᱮᱜᱮ ᱞᱚᱦᱚᱫ ᱠᱟᱛᱮᱫ ᱠᱚ ᱫᱩᱨᱵᱚᱞ ᱠᱚᱜᱼᱟ ᱛᱚ ᱢᱮᱨᱚᱢ ᱠᱚ᱾ ᱟᱪᱪᱷᱟ, ᱟᱪᱪᱷᱟ, ᱟᱪᱪᱷᱟ᱾ ᱞᱚᱦᱚᱫᱚᱜᱼᱟ ᱠᱚ᱾ ᱦᱮᱸ, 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 ᱞᱚᱦᱚᱫ ᱞᱮᱱᱠᱷᱟᱡ ᱜᱮ ᱟᱫᱚ ᱠᱚ ᱫᱩᱨᱵᱚᱞᱚᱜᱼᱟ᱾ ᱟᱨ ᱚᱱᱟ ᱫᱩᱨᱵᱚᱞ ᱞᱮᱱᱠᱷᱟᱡ ᱜᱮ ᱛᱚ ᱟᱨᱦᱚᱸ ᱨᱳᱜᱽ ᱟᱡᱟᱨ ᱫᱚ ᱰᱷᱮᱨ ᱦᱤᱡᱩᱜᱼᱟ᱾ ᱢᱟᱱᱮ ᱥᱮ ᱱᱚᱣᱟ ᱦᱚᱸ ᱩᱪᱟᱹᱲᱚᱜᱼᱟ᱾ ᱢᱟᱱᱮ ᱩᱪᱟᱹᱲ ᱫᱚ ᱱᱚᱣᱟ ᱫᱚ ᱱᱚᱝᱠᱟ ᱩᱪᱟᱹᱲᱚᱜᱼᱟ, ᱡᱟᱦᱟᱸ ᱟᱛᱳ ᱨᱮ ᱡᱩᱫᱤ ᱢᱤᱫ ᱫᱷᱟᱣ ᱵᱚᱞᱚᱜᱼᱟ ᱚᱱᱟ ᱨᱳᱜᱽ ᱛᱮᱫ, ᱟᱨ ᱡᱩᱫᱤ ᱚᱱᱠᱟ ᱞᱟᱦᱟ ᱠᱷᱚᱡ ᱵᱷᱮᱠᱥᱤᱱ ᱠᱚ ᱮᱢ ᱵᱟᱝ ᱛᱟᱦᱮᱱᱟ, ᱛᱟᱦᱚᱞᱮ ᱚᱱᱟ ᱫᱚ ᱟᱛᱳ ᱦᱚᱸᱭ ᱩᱡᱟᱹᱲ ᱟᱛᱳ ᱦᱚᱸᱭ ᱩᱪᱟᱹᱲ ᱫᱟᱲᱮᱭᱟᱜᱼᱟ᱾ ᱢᱟᱱᱮ ᱢᱮᱨᱚᱢᱟᱜ ᱡᱟᱦᱟᱸ ᱛᱤᱱᱟᱹᱜ ᱨᱳᱜᱽ ᱢᱮᱱᱟᱜᱼᱟ, ᱢᱮᱨᱚᱢ ᱵᱷᱤᱰᱤᱭᱟᱜ, ᱡᱚᱛᱚ ᱠᱷᱚᱱ ᱜᱚᱡ ᱫᱚ ᱱᱚᱣᱟᱴᱟᱜ ᱛᱮᱜᱮ ᱡᱟᱹᱱᱤᱡ ᱡᱟᱹᱥᱛᱤ ᱠᱚ ᱜᱩᱡᱩᱜᱼᱟ᱾ ᱡᱟᱹᱥᱛᱤ ᱠᱚ ᱜᱩᱡᱩᱜᱼᱟ᱾ ᱢᱤᱫᱴᱤᱱ ᱢᱮᱱᱟᱜᱼᱟ, ᱚᱱᱟ ᱫᱚ CCPP ᱠᱚ ᱢᱮᱛᱟᱜᱼᱟ ᱟᱨᱠᱤ, ᱚᱱᱟ ᱫᱚ ᱠᱚᱱᱴᱟᱡᱤᱭᱟᱥ ᱠᱮᱯᱨᱟᱭᱤᱱ ᱯᱞᱩᱨᱳ ᱱᱤᱭᱩᱢᱳᱱᱤᱭᱟ᱾ ᱚᱱᱟ ᱫᱚ ᱢᱤᱫᱴᱟᱝ ᱱᱤᱭᱩᱢᱳᱱᱤᱭᱟ ᱦᱩᱭᱩᱜᱼᱟ᱾ ᱟᱪᱪᱷᱟ᱾ ᱢᱟᱱᱮ ᱡᱟᱦᱟᱸ ᱯᱷᱩᱥᱯᱷᱩᱥ ᱵᱚᱱ ᱢᱮᱛᱟᱜ ᱠᱟᱱᱟ, ᱚᱸᱰᱮ ᱫᱟᱜ ᱡᱚᱢᱟᱜᱼᱟ᱾ ᱟᱫᱚ ᱫᱟᱜ ᱡᱚᱢᱟᱜ ᱠᱷᱟᱱ ᱫᱚ ᱚᱱᱮ ᱛᱚ ᱚᱱᱟ ᱜᱚᱴ ᱠᱚᱠᱚ ᱤᱫᱤ ᱠᱚᱣᱟ ᱛᱚ᱾ ᱟᱫᱚ ᱚᱱᱟ ᱡᱟᱹᱯᱩᱫ ᱠᱚᱨᱮ ᱠᱚ ᱞᱚᱦᱚᱫᱚᱜᱼᱟ᱾ ᱞᱚᱦᱚᱫ ᱮᱱ ᱠᱷᱟᱡ ᱫᱚ ᱟᱫᱚ ᱛᱟᱦᱚᱞᱮ ᱩᱱᱠᱩ ᱚᱱᱠᱟ ᱠᱟᱛᱮ ᱱᱤᱭᱩᱢᱳᱱᱤᱭᱟ ᱦᱩᱭᱩᱜ ᱛᱟᱠᱚᱣᱟ᱾ ᱟᱫᱚ ᱱᱩᱠᱩ ᱛᱚ ᱟᱨ ᱡᱩᱨᱩᱜ ᱦᱚᱸᱛᱚ ᱟᱨ ᱵᱟᱠᱚ ᱡᱩᱨᱩᱜ ᱴᱮᱱ ᱠᱟᱜᱼᱟ ᱥᱮ ᱟᱵᱚ ᱦᱚᱲ ᱞᱮᱠᱟ ᱫᱚ᱾ ᱵᱟᱝ᱾ ᱟᱫᱚ ᱩᱱᱤ ᱫᱚ ᱚᱱᱠᱟᱭ ᱞᱚᱦᱚᱫ ᱠᱟᱱ ᱠᱷᱟᱡ ᱫᱚ ᱞᱚᱦᱚᱫ ᱜᱮ ᱟᱨᱚ ᱜᱚᱲᱟ ᱨᱮᱭ ᱛᱟᱦᱮᱸᱭᱮᱱᱟ, ᱜᱚᱲᱟ ᱨᱮᱭ ᱛᱟᱦᱮᱱ ᱠᱟᱱᱟ, ᱟᱨᱚ ᱜᱟᱯᱟ ᱛᱤ ᱨᱮᱦᱚᱸ ᱠᱚ ᱟᱲᱟᱜ ᱠᱚᱣᱟ᱾ ᱦᱮᱸ, ᱦᱮᱸ, ᱦᱮᱸ᱾ ᱞᱚᱠᱠᱷᱚᱱ ᱛᱮᱫ ᱫᱚ ᱚᱠᱟ ᱞᱮᱠᱟ? ᱱᱚᱣᱟ ᱫᱚᱠᱚ ᱠᱷᱩᱜᱟ, ᱨᱩᱣᱟᱹ ᱛᱟᱦᱮᱱ ᱛᱟᱠᱚᱣᱟ, ᱟᱨ ᱚᱱᱠᱟ ᱵᱟᱠᱚ ᱡᱚᱢᱟ᱾ ᱟᱨ ᱚᱱᱠᱟ ᱰᱷᱮᱨ ᱫᱤᱱ ᱟᱫᱚ ᱚᱱᱠᱟ ᱦᱩᱭ ᱞᱮᱱᱠᱷᱟᱱ ᱫᱚ ᱟᱫᱚ ᱤᱱᱠᱟᱹ ᱠᱟᱛᱮ ᱟᱫᱚ ᱠᱚ ᱜᱚᱡ ᱮᱱ ᱜᱮ, ᱡᱩᱫᱤ ᱨᱟᱱ ᱠᱚ ᱚᱱᱠᱟ ᱵᱟᱝ ᱨᱟᱱ ᱠᱚ ᱦᱩᱭᱩᱜᱼᱟ ᱴᱷᱤᱠ ᱥᱚᱢᱚᱭ ᱨᱮ᱾ ᱱᱩᱠᱩᱣᱟᱜ ᱚᱱᱟ ᱠᱨᱤᱢᱤ ᱠᱚ ᱦᱩᱭᱩᱜ ᱟᱠᱚ ᱱᱤᱭᱟᱹ ᱥᱚᱢᱚᱭ ᱵᱷᱟᱜᱤ ᱜᱮ᱾ ᱚᱠᱟ ᱞᱮᱠᱟ ᱠᱟᱛᱮ ᱱᱤᱭᱟᱹ ᱥᱚᱢᱚᱭ ᱫᱚ ᱵᱟᱹᱲᱛᱤ ᱜᱮ ᱩᱱᱠᱩ ᱨᱮᱫᱚ ᱚᱱᱟ ᱠᱨᱤᱢᱤ ᱫᱚᱠᱚ ᱦᱩᱭᱩᱜᱼᱟ? ᱠᱨᱤᱢᱤ ᱫᱚ ᱴᱟᱺᱰᱤ ᱨᱮᱠᱚ ᱵᱤᱞᱤᱭᱟ᱾ ᱴᱟᱺᱰᱤ ᱨᱮ ᱛᱟᱦᱮᱱ ᱠᱷᱟᱱ ᱟᱪᱠᱟ ᱜᱮ ᱡᱚᱠᱷᱚᱱ ᱡᱟᱹᱯᱩᱫ ᱫᱤᱱᱮ ᱫᱟᱜᱟ, ᱩᱱᱫᱚ ᱚᱱᱟ ᱫᱟᱜ ᱛᱮ ᱚᱱᱟ ᱠᱨᱤᱢᱤ ᱵᱤᱞᱤ ᱫᱚ ᱟᱹᱛᱩ ᱪᱟᱞᱟᱜᱼᱟ᱾ ᱚᱱᱟ ᱰᱚᱵᱷᱟᱜ ᱫᱷᱟᱨᱮ ᱠᱚᱨᱮ ᱡᱟᱦᱟᱸ ᱠᱚᱨᱮ ᱜᱷᱟᱥ ᱛᱟᱦᱮᱱᱟ, ᱚᱸᱰᱮ ᱟᱴᱚᱠ ᱮᱱ ᱜᱮ᱾ ᱟᱨ ᱚᱱᱟ ᱫᱚ ᱩᱱᱠᱩ ᱜᱚᱝᱜᱷᱟ ᱠᱚ ᱡᱚᱢᱟ᱾ ᱚᱱᱟ ᱜᱷᱟᱥ ᱰᱚᱜᱽ ᱨᱮ ᱜᱚᱝᱜᱷᱟ ᱠᱚ ᱛᱟᱦᱮᱱᱟ ᱛᱚ, ᱟᱨ ᱜᱷᱟᱥ ᱰᱚᱜᱽ ᱨᱮ ᱚᱱᱟ ᱵᱤᱞᱤ ᱛᱮᱫ ᱦᱚᱸ ᱦᱚᱭᱛᱳ ᱚᱸᱰᱮ ᱟᱴᱚᱠ ᱛᱟᱦᱮᱸᱭᱮᱱ ᱜᱮ᱾ ᱩᱱᱠᱩ ᱢᱮᱨᱚᱢ ᱵᱷᱤᱰᱤ ᱢᱟᱛᱚ ᱟᱨᱦᱚᱸ ᱰᱚᱜᱽ ᱰᱚᱜᱽ ᱜᱷᱟᱥ ᱜᱮᱠᱚ ᱡᱚᱢᱟ᱾ ᱵᱤᱞᱤ ᱫᱚ ᱚᱠᱟ ᱞᱮᱠᱟ ᱚᱱᱟ ᱫᱚ? ᱚᱱᱟ ᱫᱚ ᱧᱮᱞ ᱛᱮᱫᱚ ᱵᱟᱝ ᱵᱩᱡᱩᱜᱼᱟ᱾ ᱟᱪᱪᱷᱟ, ᱢᱟᱱᱮ ᱩᱱᱟᱹᱜ ᱠᱟᱹᱴᱤᱡ ᱠᱟᱹᱴᱤᱡ᱾ ᱩᱱᱟᱹᱜ ᱠᱟᱹᱴᱤᱡ ᱠᱟᱹᱴᱤᱡ ᱜᱮ᱾ ᱟᱪᱪᱷᱟ, ᱟᱫᱚ ᱧᱮᱞ ᱠᱟᱛᱮ ᱡᱮ ᱚᱱᱟᱭ ᱩᱨᱩᱢᱟ, ᱛᱟᱦᱚᱞᱮ ᱠᱷᱟᱱ ᱩᱱᱤ ᱢᱟ ᱵᱟᱭ ᱡᱚᱢ ᱠᱮ᱾ ᱟᱫᱚ ᱩᱱᱤ ᱫᱚ ᱚᱱᱟ ᱧᱮᱞ ᱠᱟᱛᱮ ᱫᱚ ᱵᱟᱭ ᱵᱩᱡᱽ ᱫᱟᱲᱮᱭᱟᱜᱼᱟ᱾ ᱟᱫᱚ ᱢᱮᱨᱚᱢ ᱵᱷᱤᱰᱤᱭᱟᱜ ᱢᱟ ᱮᱢᱱᱤ ᱛᱮᱜᱮ ᱥᱚᱵᱷᱟᱵ ᱦᱩᱭᱩᱜ ᱠᱟᱱᱟ, ᱩᱱᱠᱩ ᱫᱚ ᱰᱚᱜᱽ ᱛᱮᱫ ᱠᱚ ᱡᱚᱢᱟ᱾ ᱰᱚᱜᱽ ᱛᱮᱫ ᱜᱮᱠᱚ ᱡᱚᱢᱟ᱾ ᱟᱨ ᱠᱨᱤᱢᱤ ᱦᱚᱛᱮᱡ ᱛᱮᱦᱚᱸ ᱟᱫᱷᱮᱠ ᱥᱚᱢᱚᱭ ᱫᱚ ᱰᱟᱭᱨᱤᱭᱟ ᱦᱩᱭᱩᱜᱼᱟ᱾ ᱠᱨᱤᱢᱤ ᱠᱷᱚᱱ ᱜᱮ ᱟᱨᱚ ᱮᱴᱟᱜ ᱮᱴᱟᱜ ᱨᱳᱜᱽ ᱦᱚᱸ ᱦᱩᱭᱩᱜᱼᱟ᱾ ᱟᱨ ᱮᱢᱱᱤ ᱛᱮᱦᱚᱸ ᱟᱨᱚ ᱰᱟᱭᱨᱤᱭᱟ ᱠᱚᱦᱚᱸ ᱦᱩᱭᱩᱜ ᱛᱟᱠᱚᱣᱟ ᱱᱤᱭᱟᱹ ᱥᱚᱢᱚᱭ ᱫᱚ᱾ ᱤᱱᱠᱟᱹ ᱠᱟᱛᱮᱫ ᱟᱫᱚ ᱠᱚ ᱚᱱᱠᱟ ᱢᱟᱭᱟᱝ ᱦᱚᱸ ᱟᱫᱷᱮᱠ ᱥᱚᱢᱚᱭ ᱫᱚ ᱢᱮᱥᱟᱜᱼᱟ, ᱠᱷᱩᱨᱟᱹᱭᱟ ᱡᱮ ᱦᱚᱸ ᱦᱩᱭᱩᱜ ᱛᱟᱠᱚᱣᱟ᱾ ᱢᱮᱨᱚᱢ ᱵᱷᱤᱰᱤ ᱠᱚᱦᱚᱸ ᱧᱟᱢ ᱠᱚᱣᱟ? ᱦᱮᱸ, ᱩᱱᱠᱩ ᱦᱚᱸ ᱧᱟᱢ ᱠᱚᱣᱟ᱾ ᱟᱪᱪᱷᱟ᱾ ᱱᱚᱜᱼᱚ ᱱᱚᱣᱟ ᱡᱟᱦᱟᱸ PPR ᱞᱟᱹᱭ ᱦᱩᱭᱮᱱ, ᱵᱮᱥ ᱧᱚᱜ ᱡᱩᱫᱤ ᱥᱚᱢᱚᱭ ᱢᱚᱛᱚ ᱴᱨᱤᱴᱢᱮᱱᱴ ᱥᱮ ᱪᱤᱠᱤᱛᱥᱟ ᱮᱦᱚᱵᱚᱜᱼᱟ, ᱛᱟᱦᱚᱞᱮ ᱠᱷᱟᱱ ᱫᱚᱠᱚ ᱵᱟᱧᱪᱟᱜ ᱜᱮᱭᱟ᱾ ᱟᱨ ᱵᱟᱠᱷᱟᱱ ᱠᱟᱹᱴᱤᱡ ᱯᱟᱨᱚᱢ ᱧᱚᱜ ᱞᱮᱱᱠᱷᱟᱱ ᱫᱚ ᱠᱟᱹᱴᱤᱡ ᱵᱟᱧᱪᱟᱣ ᱫᱚ ᱥᱚᱢᱚᱭ ᱢᱩᱥᱠᱤᱞ ᱜᱮᱭᱟ ᱟᱨᱠᱤ᱾ ᱟᱪᱪᱷᱟ᱾ ᱚᱱᱟ ᱦᱚᱛᱮᱡ ᱛᱮ ᱚᱱᱟ ᱫᱚ ᱵᱷᱮᱠᱥᱤᱱ ᱜᱮ ᱱᱚᱣᱟ ᱨᱮᱱᱟᱜ ᱫᱚ ᱡᱚᱛᱚ ᱠᱷᱚᱱ ᱢᱩᱞ ᱦᱳᱭ, ᱚᱱᱟ ᱵᱩᱫᱽᱫᱷᱤ ᱫᱚ᱾ ᱵᱷᱮᱠᱥᱤᱱ ᱨᱮᱱᱟᱜ ᱡᱟᱦᱟᱸ ᱠᱟᱛᱷᱟᱢ ᱞᱟᱹᱭ ᱠᱮᱫᱟ, ᱱᱚᱣᱟ ᱠᱤ ᱫᱟᱜ ᱡᱟᱹᱯᱩᱫ ᱫᱤᱱ ᱱᱩᱠᱩ ᱦᱚᱸ ᱞᱟᱦᱟ ᱨᱮᱜᱮ ᱵᱷᱮᱠᱥᱤᱱ ᱠᱚ ᱮᱢ ᱜᱟᱱᱚᱜᱼᱟ ᱥᱮ? ᱦᱮᱸ, ᱚᱱᱟ ᱫᱚ ᱞᱟᱦᱟ ᱨᱮᱜᱮ ᱵᱷᱮᱠᱥᱤᱱ ᱠᱚ ᱦᱩᱭᱩᱜᱼᱟ᱾ ᱟᱪᱪᱷᱟ᱾ ᱢᱟᱱᱮ ᱨᱳᱜᱽ ᱦᱩᱭ ᱠᱟᱛᱮᱫ ᱫᱚ ᱟᱨ ᱵᱷᱮᱠᱥᱤᱱ ᱠᱟᱛᱮᱫ ᱫᱚ ᱩᱱ ᱫᱚ ᱠᱳᱱᱳ ᱠᱟᱹᱢᱤ ᱨᱮ ᱛᱚ ᱟᱨ ᱵᱟᱝ ᱞᱟᱜᱟᱜᱼᱟ᱾ ᱦᱮᱸ, ᱦᱮᱸ᱾ ᱟᱫᱚ ᱩᱱ ᱫᱚ ᱢᱤᱫᱴᱤᱡ ᱚᱱᱟ ᱞᱚᱠᱠᱷᱚᱱ ᱧᱮᱞ ᱠᱟᱛᱮ ᱡᱟᱦᱟᱸ ᱞᱮᱠᱟ ᱪᱤᱠᱤᱛᱥᱟ, ᱚᱱᱠᱟ ᱪᱤᱠᱤᱛᱥᱟ ᱠᱚ ᱦᱩᱭᱩᱜᱼᱟ᱾ ᱰᱟᱠᱛᱟᱨ ᱵᱟᱹᱵᱩ, ᱦᱚᱸᱜᱼᱚ ᱱᱟ ᱛᱚ ᱞᱟᱹᱭ ᱠᱮᱫᱟᱢ, ᱟᱹᱰᱤ ᱩᱥᱟᱹᱨᱟ ᱪᱷᱟᱨᱟᱣ ᱦᱚᱸ ᱪᱷᱟᱨᱟᱣ ᱪᱟᱞᱟᱜᱼᱟ᱾ ᱢᱤᱫᱴᱟᱝ ᱚᱲᱟᱜ ᱨᱮ ᱡᱩᱫᱤ ᱧᱟᱢ ᱠᱚᱣᱟ, ᱚᱠᱟ ᱞᱮᱠᱟᱱᱟᱜ ᱠᱟᱹᱢᱤ ᱦᱚᱨᱟ ᱠᱚ ᱦᱟᱛᱟᱣᱟ? ᱠᱟᱛᱷᱟ ᱫᱚ ᱦᱩᱭᱩᱜ ᱠᱟᱱᱟ, ᱡᱟᱦᱟᱸᱭ ᱨᱮᱱ ᱢᱮᱨᱚᱢ ᱵᱷᱤᱰᱤ ᱚᱱᱠᱟ ᱠᱚ ᱨᱳᱜᱽ ᱠᱚᱜᱼᱟ, ᱮᱴᱟᱜ ᱦᱚᱲ ᱠᱷᱚᱱ ᱫᱚ ᱩᱱᱤᱭᱟᱜ ᱵᱟᱹᱲᱛᱤ ᱟᱨᱦᱚᱸ ᱫᱟᱭᱤᱛᱛᱚ ᱫᱚ ᱵᱟᱹᱲᱛᱤ ᱛᱟᱭᱟ᱾ ᱢᱟᱱᱮ ᱩᱱᱤ ᱫᱚ ᱟᱡ ᱫᱚ ᱡᱮᱦᱮᱛᱩᱭ ᱵᱟᱲᱟᱭᱟ ᱡᱮ ᱟᱡ ᱨᱮᱱ ᱢᱮᱨᱚᱢ ᱵᱷᱤᱰᱤ ᱫᱚᱠᱚ ᱨᱳᱜᱽ ᱟᱠᱟᱱᱟ, ᱩᱱᱤᱭᱟᱜ ᱫᱚ ᱩᱪᱤᱛ ᱠᱟᱱᱟ ᱡᱮ ᱮᱴᱟᱜ ᱦᱚᱲ ᱥᱟᱶ ᱩᱱᱤ ᱠᱤᱪᱷᱩ ᱫᱤᱱ ᱟᱞᱚᱭ ᱢᱮᱥᱟ ᱠᱚᱢᱟ᱾ ᱥᱩᱨ ᱟᱹᱛᱩ ᱨᱮᱱ ᱡᱩᱫᱤ ᱱᱚᱝᱠᱟ ᱧᱟᱢ ᱠᱟᱠᱚᱣᱟ, ᱚᱱᱟ ᱥᱩᱨ ᱟᱹᱛᱩ ᱨᱮᱱ ᱦᱚᱲᱟᱜ ᱫᱚ ᱩᱪᱤᱛ ᱠᱟᱱᱟ ᱡᱮ ᱚᱱᱟ ᱫᱚ ᱥᱚᱨᱠᱟᱨᱤ ᱡᱟᱦᱟᱸ ᱦᱟᱥᱯᱟᱛᱟᱞ ᱢᱮᱱᱟᱜᱼᱟ, ᱵᱷᱮᱴᱮᱱᱟᱨᱤ ᱦᱟᱥᱯᱟᱛᱟᱞ, ᱚᱸᱰᱮ ᱪᱟᱞᱟᱣ ᱠᱟᱛᱮ ᱚᱱᱟ ᱵᱷᱮᱠᱥᱤᱱ ᱨᱮᱭᱟᱜ ᱠᱟᱛᱷᱟ ᱠᱚ ᱩᱱᱠᱩ ᱞᱟᱹᱭ ᱟᱠᱚ ᱡᱮ ᱱᱚᱝᱠᱟ ᱢᱤᱫᱴᱟᱝ ᱨᱳᱜᱽ ᱧᱮᱞᱚᱜ ᱠᱟᱱᱟ, ᱛᱟᱦᱞᱮ ᱟᱞᱮᱨᱮᱱ ᱱᱚᱝᱠᱟ ᱵᱷᱮᱠᱥᱤᱱ ᱞᱮᱠᱚ ᱠᱷᱟᱡ ᱵᱷᱟᱹᱜᱤ ᱠᱚᱜᱼᱟ᱾ ᱥᱩᱠᱨᱤ ᱠᱚ ᱵᱟᱵᱚᱫ ᱛᱮ ᱠᱤ ᱡᱟᱹᱯᱩᱫ ᱫᱤᱱ ᱨᱮᱦᱚᱸ ᱚᱱᱠᱟᱱᱟᱜ ᱨᱳᱜᱽ ᱟᱡᱟᱨ ᱠᱚ ᱦᱩᱭ ᱫᱟᱲᱮᱭᱟᱜᱼᱟ? ᱥᱩᱠᱨᱤ ᱠᱚᱣᱟᱜ ᱫᱚ ᱚᱱᱠᱟ ᱡᱟᱹᱯᱩᱫ ᱫᱤᱱ ᱨᱮᱫᱚ ᱟᱞᱟᱫᱟ ᱵᱷᱟᱵᱽ ᱛᱮᱫᱚ ᱚᱱᱟ ᱚᱱᱠᱟᱱᱟᱜ ᱫᱚ ᱠᱳᱱᱳ ᱨᱳᱜᱽ ᱫᱚ ᱵᱟᱹᱱᱩᱜᱼᱟ᱾ ᱛᱩᱞᱚᱱᱟᱢᱩᱞᱚᱠ ᱩᱱᱟᱹᱜ ᱪᱟᱬ ᱫᱚ ᱨᱳᱜᱽ ᱫᱚ ᱵᱟᱝ ᱧᱟᱢ ᱠᱚᱣᱟ᱾ ᱟᱪᱪᱷᱟ, ᱟᱪᱪᱷᱟ᱾ ᱥᱩᱠᱨᱤᱭᱟᱜ ᱫᱚ ᱢᱤᱫᱴᱮᱱ ᱡᱚᱛᱚ ᱠᱷᱚᱱ ᱵᱚᱛᱚᱨᱟᱜ ᱫᱚ ᱦᱩᱭᱩᱜ ᱠᱟᱱᱟ ᱚᱱᱟ ᱤᱭᱟᱹ, ᱠᱚᱞᱮᱨᱟ, ᱦᱚᱜᱽ ᱠᱚᱞᱮᱨᱟ ᱚᱱᱟ ᱫᱚᱠᱚ ᱢᱮᱛᱟᱜᱼᱟ᱾ ᱟᱪᱪᱷᱟ, ᱛᱚ ᱫᱚ ᱚᱱᱠᱟ ᱫᱚ ᱵᱟᱹᱱᱩᱜᱼᱟ ᱡᱮ ᱡᱟᱹᱯᱩᱫ ᱦᱮᱸ, ᱚᱱᱟ ᱫᱚ ᱢᱤᱫᱴᱤᱡ ᱥᱤᱡᱤᱱᱟᱞ ᱡᱮ ᱱᱚᱣᱟ ᱠᱟᱱᱟ, ᱦᱮᱸ, ᱦᱮᱸ, ᱚᱱᱠᱟᱱᱟᱜ ᱫᱚ ᱩᱱᱠᱩᱣᱟᱜ ᱨᱮᱫᱚ ᱵᱟᱹᱱᱩᱜᱼᱟ᱾ ᱟᱫᱚ ᱩᱱᱠᱩ ᱫᱚ ᱚᱱᱟ ᱠᱚᱛᱮ ᱵᱮᱥᱤ ᱠᱚ ᱜᱩᱡᱩᱜᱼᱟ, ᱵᱚᱢᱤᱭᱟᱠᱚ, ᱛᱟᱨᱯᱚᱨᱮ ᱚᱱᱟ ᱨᱩᱣᱟᱹ ᱛᱟᱦᱮᱱ ᱛᱟᱠᱚᱣᱟ᱾ ᱠᱟᱹᱴᱤᱡ ᱧᱚᱜ ᱦᱚᱯᱚᱱ ᱵᱮᱥᱤ ᱚᱱᱟ ᱛᱮᱫᱚ ᱠᱚ ᱜᱩᱡᱩᱜᱼᱟ᱾ ᱟᱵᱚ ᱫᱚ ᱱᱩᱠᱩ ᱥᱩᱠᱨᱤ ᱫᱚ ᱟᱨᱦᱚᱸ ᱢᱮᱨᱚᱢ ᱵᱷᱤᱰᱤ ᱠᱷᱚᱱ ᱦᱚᱸ ᱩᱱᱠᱩᱣᱟᱜ ᱜᱚᱲᱟ ᱫᱚ ᱟᱨᱦᱚᱸ ᱰᱷᱮᱨ ᱚᱸᱡᱽᱨᱟ ᱛᱚ, ᱱᱩᱠᱩᱣᱟᱜ ᱦᱚᱸ ᱚᱱᱮ ᱚᱱᱠᱟ ᱠᱟᱹᱴᱤᱡ ᱥᱟᱯᱷᱟ ᱥᱟᱹᱯᱷᱤ ᱫᱚᱦᱚ ᱞᱮᱠᱷᱟᱱ ᱚᱱᱟ ᱠᱚ ᱩᱱᱟᱹᱜ ᱪᱟᱬ ᱫᱚ ᱵᱟᱝ ᱦᱩᱭᱩᱜᱼᱟ᱾ ᱰᱟᱠᱛᱟᱨ ᱵᱟᱹᱵᱩ, ᱱᱤᱛᱚᱜ ᱫᱚ ᱥᱤᱢ ᱜᱮᱰᱮ ᱠᱚ ᱵᱟᱠᱷᱨᱟ ᱛᱮ ᱚᱱᱟ ᱡᱟᱹᱯᱩᱫ ᱫᱤᱱ ᱨᱮ ᱚᱠᱟ ᱞᱮᱠᱟᱱᱟᱜ ᱨᱳᱜᱽ ᱟᱡᱟᱨ ᱠᱚ ᱦᱩᱭ ᱫᱟᱲᱮᱭᱟᱜᱼᱟ? ᱥᱤᱢᱟᱜ ᱫᱚ ᱚᱱᱮ ᱨᱟᱱᱤ ᱠᱷᱮᱛ ᱢᱮᱱᱛᱮ ᱢᱤᱫᱴᱟᱝ ᱨᱳᱜᱽ ᱢᱮᱱᱟᱜᱼᱟ᱾ ᱱᱚᱣᱟ ᱠᱤ 12 ᱢᱟᱥ ᱜᱮ ᱥᱮ ᱡᱟᱹᱯᱩᱫ ᱫᱤᱱ? ᱚᱱᱟ ᱫᱚ 12 ᱢᱟᱥ ᱜᱮ ᱦᱩᱭᱩᱜᱼᱟ᱾ ᱡᱟᱹᱯᱩᱫ ᱫᱤᱱ ᱨᱮᱦᱚᱸ ᱦᱩᱭᱩᱜᱼᱟ? ᱚᱱᱟ ᱫᱚ ᱡᱟᱹᱯᱩᱫ ᱫᱤᱱ ᱨᱮᱦᱚᱸ᱾ ᱟᱪᱪᱷᱟ᱾ ᱟᱵᱚ ᱫᱚ ᱟᱹᱛᱩ ᱚᱲᱟᱜ ᱨᱮᱫᱚ ᱢᱤᱫ ᱠᱟᱛᱷᱟ ᱛᱮ ᱥᱤᱢᱟᱜ ᱨᱩᱣᱟᱹ ᱢᱟᱱᱮ ᱜᱮ ᱟᱫᱚ ᱚᱱᱟ ᱫᱚ ᱴᱩᱱᱠᱤ ᱠᱚ ᱢᱮᱛᱟᱜᱼᱟ ᱛᱚ᱾ ᱱᱚᱣᱟ ᱪᱤᱠᱤᱛᱥᱟ ᱥᱟᱥᱛᱨᱚ ᱨᱮᱭᱟᱜ ᱯᱚᱨᱤᱵᱷᱟᱥᱟ ᱞᱮᱠᱟ ᱛᱮᱫᱚ ᱴᱩᱱᱠᱤ ᱢᱮᱱᱛᱮ ᱫᱚ ᱠᱳᱱᱳ ᱨᱳᱜᱽ ᱫᱚ ᱵᱟᱝ ᱠᱟᱱᱟ᱾ ᱱᱚᱣᱟ ᱨᱮᱱᱟᱜ ᱟᱞᱟᱫᱟ ᱟᱞᱟᱫᱟ ᱨᱳᱜᱽ ᱢᱮᱱᱟᱜᱼᱟ᱾ ᱚᱱᱟ ᱢᱚᱫᱽᱫᱷᱮ ᱢᱤᱫᱴᱮᱱ ᱨᱟᱱᱤ ᱠᱷᱮᱛ ᱢᱤᱫᱴᱟᱝ ᱨᱳᱜᱽ ᱠᱟᱱᱟ᱾ ᱱᱚᱣᱟ ᱨᱮᱦᱚᱸ ᱚᱱᱠᱟ ᱠᱚ ᱯᱩᱸᱰ ᱜᱮᱠᱚ ᱯᱟᱭᱠᱷᱟᱱᱟᱭᱟ, ᱠᱚ ᱫᱩᱫᱲᱩᱢᱟᱠᱚ ᱟᱨ ᱚᱱᱠᱟ ᱵᱟᱠᱚ ᱡᱚᱢᱟ᱾ ᱟᱨ ᱚᱱᱟ ᱤᱞ ᱠᱚ ᱟᱫᱚ ᱦᱟᱱᱛᱮ ᱱᱟᱛᱮ ᱠᱚᱜ ᱛᱟᱠᱚᱣᱟ᱾ ᱧᱮᱞ ᱞᱮᱠᱚ ᱠᱷᱟᱱ ᱵᱩᱡᱩᱜᱼᱟ ᱡᱮ ᱱᱩᱭ ᱨᱟᱱᱤ ᱠᱷᱮᱛ ᱦᱩᱭ ᱠᱟᱱ ᱛᱟᱭᱟ ᱥᱮ ᱵᱟᱝ᱾ ᱟᱵᱚ ᱫᱚ ᱚᱱᱟ ᱠᱷᱟᱞ ᱠᱚᱨᱮ ᱫᱚ ᱢᱚᱴᱟᱢᱩᱴᱤ ᱵᱷᱟᱜᱮ ᱜᱮᱵᱚᱱ ᱵᱩᱡᱟ ᱛᱚ᱾ ᱯᱷᱟᱹᱲᱤ ᱨᱮᱭᱟᱜ ᱦᱟᱨᱛᱟ ᱛᱮᱫ ᱡᱩᱫᱤ ᱵᱷᱤᱛᱨᱤ ᱫᱷᱟᱨᱮ ᱜᱮᱫ ᱠᱟᱛᱮ ᱡᱩᱫᱤ ᱧᱮᱞ ᱦᱩᱭᱩᱜ, ᱛᱟᱦᱚᱞᱮ ᱠᱷᱟᱱ ᱚᱸᱰᱮ ᱢᱟᱭᱟᱝ ᱨᱮᱱᱟᱜ ᱢᱤᱫᱴᱤᱡ ᱚᱱᱠᱟ ᱫᱟᱜᱽ ᱛᱟᱦᱮᱱᱟ᱾ ᱚᱱᱟ ᱡᱩᱫᱤ ᱚᱸᱰᱮ ᱪᱷᱟᱲᱟᱣ ᱠᱟᱛᱮ ᱧᱮᱞ ᱦᱩᱭᱩᱜᱼᱟ, ᱡᱩᱫᱤ ᱚᱱᱟ ᱫᱟᱜᱽ ᱛᱟᱦᱮᱱᱟ, ᱵᱩᱡᱩᱜᱼᱟ ᱡᱮ ᱱᱩᱭᱟᱜ ᱚᱱᱟ ᱠᱟᱱ ᱛᱟᱭᱟ ᱨᱟᱱᱤ ᱠᱷᱮᱛ᱾ ᱨᱟᱱᱤ ᱠᱷᱮᱛ᱾ ᱡᱟᱦᱟᱸ ᱴᱷᱮᱡ ᱚᱱᱟ ᱡᱚᱢᱟᱜ ᱛᱷᱩᱞᱤ ᱛᱟᱦᱮᱱᱟ, ᱚᱸᱰᱮ ᱦᱚᱸ ᱡᱩᱫᱤ ᱜᱮᱫ ᱠᱟᱛᱮ ᱧᱮᱞ ᱦᱩᱭᱩᱜᱼᱟ, ᱚᱱᱠᱟ ᱴᱷᱚᱯ ᱴᱷᱚᱯ ᱢᱟᱭᱟᱝ ᱞᱮᱠᱟ ᱛᱟᱦᱮᱱᱟ ᱟᱨᱠᱤ, ᱚᱱᱟ ᱥᱩᱭ ᱠᱷᱚᱱ ᱡᱟᱜ ᱞᱮᱠᱟ ᱴᱷᱚᱯᱚᱜᱼᱟ, ᱤᱱᱟᱹᱜ ᱜᱟᱱ ᱮᱨᱤᱭᱟ ᱛᱮ᱾ ᱚᱱᱟ ᱨᱟᱱᱤ ᱠᱷᱮᱛ ᱫᱚ ᱟᱹᱰᱤ ᱵᱚᱛᱚᱨᱟᱱᱟᱜ ᱠᱟᱱᱟ᱾ ᱦᱮᱸ, ᱱᱚᱣᱟ ᱫᱚ ᱮᱠᱫᱚᱢ ᱚᱱᱠᱟ ᱩᱡᱟᱹᱲ ᱪᱟᱞᱟᱜ ᱟᱠᱚ᱾ ᱩᱱᱠᱩ ᱦᱚᱸ ᱰᱟᱠᱛᱟᱨ ᱠᱷᱟᱱᱟ ᱚᱱᱟ ᱯᱚᱨᱟᱢᱚᱨᱥ ᱠᱚ ᱦᱟᱛᱟᱣᱟ ᱥᱮ? ᱯᱚᱨᱮ ᱱᱚᱣᱟ ᱫᱚ ᱧᱟᱢ ᱞᱮᱠᱚ ᱠᱷᱟᱱ ᱫᱚ ᱩᱱ ᱫᱚ ᱨᱟᱱ ᱠᱷᱟᱣᱟᱣ ᱫᱚ ᱩᱪᱤᱛ ᱠᱟᱱᱟ᱾ ᱛᱟᱭ ᱟᱞᱚ ᱧᱟᱢ ᱠᱚᱢᱟ, ᱱᱚᱜᱼᱚ ᱱᱟ ᱜᱮ ᱪᱤᱱᱛᱟᱹ ᱵᱷᱟᱵᱽᱱᱟ ᱨᱮ ᱟᱹᱜᱩ ᱞᱮᱠᱷᱟᱱ ᱵᱷᱟᱹᱜᱤᱜᱼᱟ᱾ ᱪᱮᱫᱟᱜ ᱥᱮ ᱢᱟᱱᱮ ᱢᱤᱫᱴᱤᱡ ᱚᱲᱟᱜ ᱨᱮ ᱟᱹᱰᱤ ᱜᱟᱱ ᱡᱩᱫᱤ ᱢᱤᱫ ᱥᱟᱶᱛᱮ ᱧᱟᱢ ᱠᱚᱣᱟ, ᱢᱤᱫ ᱥᱟᱶᱛᱮ ᱩᱱᱟᱹᱜ ᱥᱤᱢ ᱨᱟᱱ ᱠᱷᱟᱣᱟ ᱦᱚᱸᱛᱚ ᱢᱤᱫᱴᱤᱡ ᱥᱚᱢᱚᱥᱥᱟ ᱠᱟᱱᱟ᱾ ᱥᱚᱢᱚᱥᱥᱟ ᱠᱟᱱᱟ᱾ ᱚᱱᱟ ᱯᱷᱟᱨᱢ ᱠᱚᱨᱮ ᱠᱷᱟᱡ ᱫᱚ ᱚᱱᱟ ᱫᱚ ᱢᱤᱫᱴᱟᱝ ᱥᱩᱵᱤᱫᱷᱟ, ᱟᱨ ᱟᱹᱛᱩ ᱚᱲᱟᱜ ᱨᱮᱫᱚ ᱚᱱᱠᱟ ᱵᱷᱟᱵᱽᱛᱮ ᱨᱟᱱ ᱠᱷᱟᱣᱟ ᱫᱚ ᱥᱚᱢᱵᱷᱚᱵ ᱫᱚ ᱵᱟᱝ ᱠᱟᱱᱟ᱾ ᱛᱮ ᱟᱞᱚ ᱧᱟᱢ ᱠᱚᱢᱟ, ᱚᱱᱟ ᱥᱮᱫ ᱵᱚᱱ ᱪᱤᱱᱛᱟᱹ ᱞᱮᱠᱷᱟᱱ ᱫᱚ ᱱᱟᱯᱟᱭ ᱧᱚᱜᱚᱜᱼᱟ᱾ ᱟᱫᱚ ᱚᱱᱟ ᱫᱚ ᱚᱠᱟ ᱞᱮᱠᱟ ᱠᱟᱛᱮᱫ ᱵᱚᱱ? ᱚᱱᱟ ᱫᱚ ᱞᱟᱦᱟᱛᱮ ᱱᱚᱣᱟ ᱨᱮᱱᱟᱜ ᱦᱚᱸ ᱵᱷᱮᱠᱥᱤᱱ ᱧᱟᱢᱚᱜ᱾ ᱟᱫᱚ ᱞᱟᱦᱟᱛᱮ ᱡᱩᱫᱤ ᱵᱚᱱ ᱵᱷᱮᱠᱥᱤᱱ ᱞᱮᱠᱚ ᱠᱷᱟᱱ, ᱱᱤᱭᱟᱹᱴᱟᱜ ᱨᱳᱜᱽ ᱛᱮᱫ ᱫᱚ ᱵᱟᱝ ᱧᱟᱢ ᱠᱚᱣᱟ ᱵᱷᱮᱠᱥᱤᱱ ᱞᱮᱠᱚ᱾ ᱚᱱᱟ ᱵᱟᱫ ᱠᱟᱛᱮ ᱟᱨ ᱢᱤᱫᱴᱤᱡ ᱢᱮᱱᱟᱜᱼᱟ, ᱚᱱᱟ ᱫᱚ ᱚᱱᱟ ᱥᱟᱥ ᱱᱟᱹᱞᱤ ᱨᱮ ᱨᱳᱜᱽ ᱧᱟᱢ ᱠᱚᱣᱟ ᱟᱨᱠᱤ᱾ ᱚᱸᱰᱮ ᱜᱷᱟᱜ᱾ ᱟᱫᱚ ᱚᱱᱟ ᱫᱚ ᱜᱷᱟ ᱞᱮᱱᱠᱷᱟᱱ, ᱚᱱᱟ ᱫᱚ ᱦᱚᱭᱛᱳ ᱥᱤᱢᱮ ᱫᱟᱬᱟᱱ ᱠᱟᱱᱟ, ᱫᱟᱬᱟᱱ ᱠᱟᱱᱟ, ᱟᱪᱠᱟ ᱜᱮ ᱚᱱᱟ ᱥᱟᱥ ᱯᱨᱚᱥᱟᱥ ᱵᱚᱱᱫᱚ ᱜᱚᱫ ᱮᱱ ᱜᱮ᱾ ᱵᱚᱱᱫᱚ ᱠᱟᱛᱮ ᱩᱱᱤ ᱫᱚ ᱟᱫᱚ ᱢᱤᱫ ᱫᱷᱟᱣ ᱫᱚᱱ ᱠᱮᱫ ᱜᱮ, ᱟᱫᱚᱭ ᱜᱚᱡ ᱮᱱ ᱜᱮ᱾ ᱟᱫᱚ ᱚᱱᱟ ᱦᱚᱛᱮᱡ ᱛᱮ ᱟᱹᱛᱩ ᱚᱲᱟᱜ ᱨᱮᱫᱚ ᱚᱱᱟ ᱦᱚᱛᱮᱡ ᱛᱮ ᱟᱨᱚ ᱵᱚᱦᱩ ᱦᱚᱲ ᱠᱚ ᱠᱟᱹᱯᱷᱟᱹᱨᱤ ᱦᱚᱸᱠᱚ ᱠᱟᱹᱯᱷᱟᱹᱨᱤ᱾ ᱮᱱᱟᱝ ᱜᱮ ᱵᱮᱥ ᱤᱧ ᱧᱮᱞ ᱮᱫᱟ᱾ ᱟᱫᱚ ᱚᱱᱟ ᱫᱚ ᱡᱚᱠᱷᱚᱱ ᱜᱮ ᱚᱸᱰᱮ ᱵᱷᱤᱛᱤᱨ ᱨᱮ ᱜᱷᱟᱜ, ᱛᱟᱨ ᱢᱟᱱᱮ ᱚᱸᱰᱮ ᱛᱚ ᱠᱤᱪᱷᱩ ᱡᱤᱱᱤᱥ ᱚᱸᱰᱮ ᱯᱩᱡᱽ ᱠᱚ, ᱚᱱᱟ ᱦᱤᱨᱤ ᱯᱷᱤᱨᱤ ᱚᱱᱟ ᱠᱚ ᱡᱚᱢᱟᱜ᱾ ᱟᱫᱚ ᱚᱱᱟ ᱫᱚ ᱟᱪᱠᱟ ᱜᱮ ᱡᱟᱦᱟᱸ ᱛᱤᱨᱮᱜᱮ ᱚᱱᱟ ᱥᱟᱦᱮᱫ ᱵᱚᱱᱫᱚᱜᱼᱟ, ᱩᱱᱤ ᱫᱚ ᱥᱚᱸᱜᱮ ᱥᱚᱸᱜᱮ ᱛᱮ ᱜᱩᱡᱩᱜ ᱟᱭ᱾ ᱟᱨ ᱢᱤᱫᱴᱮᱱ ᱡᱤᱱᱤᱥ ᱧᱮᱞ ᱟᱠᱟᱫᱟᱹᱧ ᱤᱧ, ᱜᱟᱹᱭ, ᱠᱟᱰᱟ, ᱥᱤᱢ, ᱥᱩᱠᱨᱤ, ᱢᱮᱨᱚᱢ, ᱵᱷᱤᱰᱤ ᱠᱷᱚᱱ ᱮᱦᱚᱵ ᱠᱟᱛᱮ ᱥᱤᱢ, ᱜᱮᱰᱮ ᱦᱟᱹᱨᱤᱡ, ᱱᱩᱠᱩ ᱡᱩᱫᱤ ᱥᱚᱢᱚᱭ ᱨᱮ ᱠᱨᱤᱢᱤ ᱨᱮᱭᱟᱜ ᱨᱟᱱ ᱠᱷᱟᱣᱟᱣ ᱠᱚ ᱦᱩᱭᱩᱜᱼᱟ, ᱛᱟᱦᱚᱞᱮ ᱠᱷᱟᱱ ᱟᱹᱰᱤ ᱜᱟᱱ ᱨᱳᱜᱽ ᱠᱷᱚᱱ ᱜᱮ ᱠᱤᱱᱛᱩ ᱩᱱᱠᱩ ᱠᱚ ᱵᱟᱧᱪᱟᱜᱼᱟ᱾ ᱢᱟᱱᱮ ᱠᱨᱤᱢᱤ ᱫᱚ ᱱᱚᱝᱠᱟ ᱵᱷᱟᱵᱽᱛᱮ ᱦᱚᱲᱢᱚ ᱠᱚ ᱫᱩᱨᱵᱚᱞᱟ, ᱟᱨ ᱦᱚᱲᱢᱚ ᱫᱩᱨᱵᱚᱞ ᱞᱮᱱᱠᱷᱟᱡ ᱜᱮ ᱟᱫᱚ ᱡᱟᱦᱟᱱᱟᱜ ᱨᱳᱜᱽ ᱜᱮ ᱢᱟᱱᱮ ᱪᱟᱬ ᱧᱚᱜ, ᱞᱚᱜᱚᱱ ᱧᱚᱜ ᱦᱩᱭᱩᱜᱼᱟ᱾ ᱠᱷᱩᱵ ᱢᱤᱫᱴᱟᱝ ᱫᱟᱢ ᱦᱚᱸ ᱚᱱᱠᱟ ᱫᱚ ᱵᱟᱝ ᱫᱟᱢᱟ᱾ ᱱᱚᱣᱟ ᱞᱟᱹᱜᱤᱫ ᱫᱚ ᱯᱚᱭᱥᱟ ᱦᱚᱸᱛᱚ ᱵᱟᱝ ᱞᱟᱜᱟᱜᱼᱟ᱾ ᱚ, ᱯᱚᱭᱥᱟ ᱦᱚᱸ ᱵᱟᱝ ᱞᱟᱜᱟᱜᱼᱟ᱾ ᱪᱟᱞᱟᱣ ᱞᱮᱱᱠᱷᱟᱡ ᱫᱚ ᱵᱤᱱ ᱯᱚᱭᱥᱟ ᱛᱮᱜᱮ ᱠᱚ ᱮᱢᱚᱜᱼᱟ᱾ ᱟᱪᱪᱷᱟ, ᱟᱪᱪᱷᱟ, ᱟᱪᱪᱷᱟ᱾ ᱜᱮᱰᱮ ᱠᱚᱣᱟᱜ ᱚᱱᱠᱟᱱᱟᱜ? ᱦᱮᱸ, ᱜᱮᱰᱮ ᱠᱚᱣᱟᱜ ᱚᱱᱠᱟᱱᱟᱜ ᱢᱤᱫᱴᱮᱱ ᱫᱚ ᱡᱚᱛᱚ ᱠᱷᱚᱱ ᱵᱚᱛᱚᱨᱟᱱ ᱫᱚ ᱦᱩᱭᱩᱜ ᱠᱟᱱᱟ ᱩᱱᱠᱩᱣᱟᱜ ᱫᱚ ᱚᱱᱟ ᱰᱟᱠ ᱯᱞᱮᱜᱽ ᱠᱚ ᱢᱮᱛᱟᱜᱼᱟ᱾ ᱟᱫᱚ ᱚᱱᱟ ᱰᱟᱠ ᱯᱞᱮᱜᱽ ᱫᱚ ᱩᱱᱠᱩᱣᱟᱜ ᱫᱚ ᱚᱱᱟ ᱵᱚᱦᱚᱜ ᱯᱷᱩᱞᱟᱹᱜ ᱛᱟᱠᱚᱣᱟ, ᱟᱨ ᱚᱱᱟ ᱡᱟᱸᱜᱟ ᱨᱮᱱᱟᱜ ᱡᱟᱦᱟᱸ ᱡᱚᱭᱮᱱᱴ ᱠᱤᱱ ᱟᱨ ᱜᱚᱱᱴᱷᱮ, ᱚᱱᱟ ᱜᱚᱱᱴᱷᱮ ᱠᱚ ᱯᱷᱩᱞᱟᱹᱜ ᱛᱟᱠᱚᱣᱟ ᱟᱨ ᱵᱟᱠᱚ ᱛᱟᱲᱟᱢ ᱫᱟᱲᱮᱭᱟᱜᱼᱟ᱾ ᱤᱱᱠᱟᱹ ᱠᱟᱛᱮ ᱟᱫᱚ ᱠᱚ ᱚᱪᱚᱞ ᱮᱱ ᱜᱮ᱾ ᱟᱨ ᱠᱤᱪᱷᱩ ᱠᱤᱪᱷᱩ ᱜᱮᱰᱮ ᱫᱚ ᱚᱱᱟ ᱦᱚᱭᱛᱳ ᱵᱟᱸᱫᱽ ᱨᱮᱭ ᱵᱚᱞᱚ ᱟᱠᱟᱱᱟ ᱛᱚ, ᱯᱩᱠᱷᱨᱤ ᱨᱮ, ᱟᱫᱚ ᱩᱱᱤ ᱫᱚ ᱫᱚᱢᱮ ᱟᱹᱪᱩᱨᱚᱜᱼᱟ ᱚᱱᱠᱟ᱾ ᱚᱱᱟ ᱠᱚ ᱢᱤᱫᱴᱟᱝ ᱞᱚᱠᱠᱷᱚᱱ ᱠᱟᱱᱟ ᱟᱨᱠᱤ, ᱚᱱᱟ ᱰᱟᱠ ᱯᱞᱮᱜᱽ ᱨᱮᱱᱟᱜ᱾ ᱚᱱᱟ ᱰᱟᱠ ᱯᱞᱮᱜᱽ ᱨᱮᱱᱟᱜ ᱦᱚᱸ ᱚᱱᱟ ᱵᱷᱮᱠᱥᱤᱱ ᱠᱚ ᱧᱟᱢᱚᱜᱼᱟ᱾ ᱜᱮᱰᱮ ᱫᱚ ᱨᱟᱱ ᱞᱮᱠᱚ ᱠᱷᱟᱱ ᱫᱚᱠᱚ ᱵᱟᱧᱪᱟᱜᱼᱟ᱾ ᱵᱟᱧᱪᱟᱜᱼᱟ᱾ ᱰᱟᱠᱛᱟᱨ ᱵᱟᱹᱵᱩ, ᱦᱚᱸᱜᱼᱚᱭ ᱡᱟᱦᱟᱸ ᱵᱷᱮᱠᱥᱤᱱ ᱨᱮᱱᱟᱜ ᱠᱟᱛᱷᱟ ᱠᱚᱢ ᱞᱟᱹᱭ ᱠᱮᱫᱟ, ᱢᱮᱨᱚᱢ ᱵᱷᱤᱰᱤ ᱨᱮᱦᱚᱸᱢ ᱞᱟᱹᱭ ᱠᱮᱫᱟ, ᱥᱤᱢ ᱜᱮᱰᱮ ᱨᱮᱦᱚᱸᱢ ᱞᱟᱹᱭ ᱠᱮᱫᱟ, ᱱᱚᱣᱟ ᱫᱚ ᱥᱮᱨᱢᱟ ᱨᱮ ᱛᱤᱱ ᱫᱷᱟᱣ ᱚᱠᱟ ᱚᱠᱟ ᱚᱠᱛᱚ ᱮᱢ ᱞᱮᱱᱠᱷᱟᱱ ᱦᱚᱸᱜᱼᱚ ᱱᱚᱝᱠᱟᱱᱟᱜ ᱨᱳᱜᱽ ᱠᱷᱚᱱ ᱠᱚ ᱫᱩᱜ ᱫᱟᱨᱟᱢ ᱫᱟᱲᱮᱭᱟᱜᱼᱟ? ᱟᱫᱚ ᱱᱚᱣᱟ ᱫᱚ ᱟᱹᱰᱤ ᱞᱮᱠᱟᱱᱟᱜ ᱨᱳᱜᱽ ᱦᱚᱸ ᱢᱮᱱᱟᱜᱼᱟ ᱟᱨ ᱟᱹᱰᱤ ᱞᱮᱠᱟᱱ ᱵᱷᱮᱠᱥᱤᱱ ᱦᱚᱸ ᱢᱮᱱᱟᱜᱼᱟ᱾ ᱢᱤᱫ ᱫᱷᱟᱣ ᱵᱷᱮᱠᱥᱤᱱ ᱮᱢᱟᱭ ᱠᱷᱟᱡ ᱜᱮᱛᱚ ᱩᱱᱤ ᱫᱚ 8-9 ᱢᱟᱥ ᱛᱮᱫᱚ ᱦᱟᱸᱜ ᱵᱚᱱ, ᱩᱱᱤ ᱢᱟᱵᱚᱱ ᱟᱹᱠᱷᱨᱤᱧ ᱟᱠᱟᱱ᱾ ᱟᱫᱚ ᱵᱚᱪᱷᱚᱨ ᱨᱮ ᱱᱩᱠᱩ ᱫᱚ ᱢᱤᱫ ᱫᱷᱟᱣ ᱠᱟᱛᱮ ᱮᱢᱟ ᱠᱚ ᱠᱷᱟᱡ ᱜᱮ ᱢᱚᱴᱟᱢᱩᱴᱤ ᱠᱟᱹᱢᱤ ᱫᱚ ᱦᱩᱭᱩᱜᱼᱟ᱾ ᱰᱟᱠᱛᱟᱨ ᱵᱟᱹᱵᱩ, ᱟᱹᱥᱩᱞ ᱡᱤᱭᱟᱹᱞᱤ ᱠᱚ ᱵᱟᱠᱷᱨᱟ ᱛᱮ ᱡᱟᱦᱟᱸᱭ ᱠᱚᱫᱚ ᱢᱮᱨᱚᱢ, ᱵᱷᱤᱰᱤ, ᱥᱩᱠᱨᱤ, ᱥᱤᱢ, ᱜᱮᱰᱮ, ᱱᱩᱠᱩ ᱚᱠᱟ ᱞᱮᱠᱟᱱᱟᱜ ᱨᱳᱜᱽ ᱟᱡᱟᱨ ᱠᱚ ᱡᱟᱹᱯᱩᱫ ᱫᱤᱱ ᱨᱮ ᱵᱟᱹᱲᱛᱤ ᱧᱟᱢ ᱠᱚᱣᱟ, ᱥᱮ ᱮᱴᱟᱜ ᱚᱠᱛᱚ ᱨᱮᱦᱚᱸ ᱱᱚᱣᱟ ᱫᱚ ᱧᱟᱢ ᱠᱚᱣᱟ, ᱵᱟᱹᱲᱛᱤ ᱠᱟᱭᱛᱮ ᱡᱟᱹᱯᱩᱫ ᱫᱤᱱ ᱨᱮᱱᱟᱜ ᱞᱟᱝ ᱜᱟᱞᱢᱟᱨᱟᱣ ᱠᱮᱫᱟ᱾ ᱱᱚᱣᱟ ᱠᱚ ᱵᱟᱠᱷᱨᱟ ᱛᱮ ᱟᱹᱰᱤ ᱢᱚᱡᱽ ᱫᱤᱥ ᱦᱩᱫᱤᱥᱮᱢ ᱮᱢ ᱠᱮᱫᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱡᱟᱹᱯᱩᱫ ᱫᱤᱱ ᱨᱮ ᱟᱹᱥᱩᱞ ᱡᱤᱭᱟᱹᱞᱤ ᱠᱚᱣᱟᱜ ᱨᱳᱜᱽ ᱟᱡᱟᱨ ᱵᱟᱵᱚᱫ ᱛᱮ ᱰᱟᱠᱛᱟᱨ ᱵᱟᱵᱩᱞᱟᱞ ᱴᱩᱰᱩ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱨᱟᱢ ᱠᱤᱥᱠᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱟᱨᱚᱛᱤ ᱦᱮᱢᱵᱽᱨᱚᱢ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮ ᱟᱸᱡᱚᱢ ᱛᱟᱵᱚᱱ ᱯᱮ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱨᱤᱢᱚᱛᱤ ᱦᱟᱸᱥᱫᱟ ᱟᱨ ᱢᱩᱜᱽᱞᱤ ᱠᱤᱥᱠᱩ᱾ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱨᱤᱢᱚᱛᱤ ᱦᱟᱸᱥᱫᱟ ᱟᱨ ᱢᱩᱜᱽᱞᱤ ᱠᱤᱥᱠᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾